भद्रा, सजाऊंगा मैं तो तुझे ओ भद्रा। ᱟᱭᱳ, ᱫᱮᱞᱟ ᱥᱮ ᱞᱚᱜᱚᱱ, ᱪᱤᱛᱟᱹᱨ ᱵᱮᱱᱟᱣ ᱮᱦᱚᱵ ᱮᱱᱟ ᱯᱟᱞᱮᱱ᱾ ᱧᱮᱞᱟᱵᱚᱱ ᱪᱮᱫ ᱵᱮᱱᱟᱜ ᱠᱟᱱᱟ ᱱᱚᱣᱟ ᱥᱮᱨᱢᱟ᱾ ᱦᱮᱸ ᱵᱤᱴᱤ, ᱱᱤᱭᱟᱹ ᱵᱚᱪᱷᱚᱨ ᱥᱚᱦᱨᱟᱭ ᱟᱯᱟᱱ ᱟᱹᱯᱤᱱ ᱚᱲᱟᱜ ᱨᱮᱭᱟᱜ ᱨᱟᱪᱟ ᱨᱮᱜᱮ ᱢᱟᱱᱟᱣ ᱦᱩᱭᱩᱜ ᱛᱟᱵᱚᱱᱟ᱾ ᱳᱦᱳ! ᱦᱮᱸᱫᱟ ᱫᱩᱨᱜᱟ, ᱱᱚᱣᱟ ᱠᱚᱫᱚ ᱪᱮᱫ ᱮᱢ ᱵᱮᱱᱟᱣ ᱮᱫᱟ? ᱡᱷᱤᱢᱞᱤ ᱠᱟᱠᱤ, ᱦᱮᱢᱚᱱᱛ ᱥᱚᱨᱠᱟᱨ 18 ᱥᱟᱞ ᱠᱷᱚᱱ ᱞᱟᱦᱟ ᱩᱢᱮᱨ ᱠᱚ ᱠᱳᱨᱳᱱᱟ ᱨᱮᱭᱟᱜ ᱵᱷᱮᱠᱥᱤᱱ ᱞᱟᱜᱟᱣ ᱮᱦᱚᱵ ᱠᱮᱜᱼᱟᱭ, ᱡᱮᱛᱮ ᱚᱱᱟ ᱠᱷᱚᱵᱚᱨ ᱜᱮᱠᱚ ᱵᱮᱱᱟᱣᱮᱜᱼᱟ᱾ ᱦᱮᱸ ᱠᱟᱠᱤ, ᱟᱨ ᱵᱷᱮᱠᱥᱤᱱ ᱞᱟᱜᱟᱣ ᱞᱟᱹᱜᱤᱫ ᱨᱮᱡᱤᱥᱴᱨᱮᱥᱚᱱ ᱫᱚ ᱟᱨᱳᱜᱽᱭᱚ ᱥᱮᱛᱩ ᱮᱯ ᱭᱟ ᱠᱳᱣᱤᱱ ᱯᱳᱨᱴᱟᱞ ᱛᱮᱦᱚᱸ ᱦᱩᱭᱩᱜᱼᱟ, ᱟᱨ ᱚᱠᱚᱭ ᱮᱯ ᱛᱮ ᱵᱟᱠᱚ ᱫᱟᱲᱮᱭᱟᱜ ᱠᱷᱟᱡ ᱟᱞᱮ ᱞᱮ ᱜᱚᱲᱚ ᱟᱯᱮᱭᱟ᱾ ᱢᱮᱱᱠᱷᱟᱱ ᱴᱤᱠᱟᱹ ᱠᱷᱚᱱ ᱡᱟᱦᱟᱱ ᱵᱟᱹᱲᱤᱡᱟᱜ ᱠᱚ? ᱠᱟᱠᱤ, ᱱᱚᱣᱟ ᱵᱷᱮᱠᱥᱤᱱ ᱫᱚ ᱟᱢᱟᱜ ᱵᱮᱥᱚᱜ ᱞᱟᱹᱜᱤᱫ ᱜᱮ ᱠᱟᱱᱟ, ᱵᱟᱹᱲᱤᱡ ᱞᱟᱹᱜᱤᱫ ᱫᱚ ᱵᱟᱝ᱾ ᱡᱩᱫᱤ ᱮᱱ ᱨᱮᱦᱚᱸ ᱡᱟᱦᱟᱱ ᱫᱤᱜᱷᱟᱹ ᱛᱟᱦᱮᱱ ᱠᱷᱟᱱ ᱟᱛᱳ ᱨᱮᱱ ᱥᱟᱹᱦᱤᱭᱟ ᱠᱷᱚᱱ ᱥᱟᱞᱦᱟ ᱦᱟᱛᱟᱣ ᱢᱮ᱾ ᱟᱪᱪᱷᱟ, ᱟᱨ ᱱᱚᱣᱟ ᱵᱷᱮᱠᱥᱤᱱ ᱚᱠᱟᱨᱮ ᱞᱟᱜᱟᱜᱼᱟ? ᱵᱷᱮᱠᱥᱤᱱ ᱫᱚ ᱥᱚᱨᱠᱟᱨᱤ ᱦᱟᱥᱯᱟᱛᱟᱞ, ᱯᱨᱟᱛᱷᱚᱢᱤᱠ ᱪᱤᱠᱤᱛᱥᱟᱞᱚᱭ ᱭᱟ ᱥᱣᱟᱥᱛᱷ ᱠᱮᱱᱫᱨᱚ ᱨᱮ ᱥᱮᱱ ᱠᱟᱛᱮ ᱦᱟᱛᱟᱣ ᱫᱟᱲᱮᱭᱟᱜᱼᱟ᱾ ᱚᱸᱰᱮ ᱫᱚ ᱫᱤᱥᱚᱢ ᱨᱮ ᱢᱮᱱᱟᱜ ᱠᱳᱵᱷᱤᱥᱤᱞᱰ ᱭᱟ ᱠᱳᱵᱷᱮᱠᱥᱤᱱ ᱢᱩᱫᱽᱨᱮ ᱢᱤᱫᱴᱮᱱ ᱨᱮᱭᱟᱜ ᱯᱟᱹᱦᱤᱞ ᱠᱷᱩᱨᱟᱠ ᱞᱟᱜᱟᱣ ᱫᱟᱲᱮᱭᱟᱜᱼᱟ᱾ ᱟᱨ ᱛᱤᱱᱟᱹᱜ ᱠᱷᱩᱨᱟᱠ ᱞᱟᱜᱟᱣ ᱦᱩᱭᱩᱜᱼᱟ? ᱮᱠᱮᱱ ᱵᱟᱨᱭᱟ, ᱟᱨ ᱚᱠᱟ ᱵᱷᱮᱠᱥᱤᱱ ᱨᱮᱭᱟᱜ ᱯᱟᱹᱦᱤᱞ ᱰᱳᱡᱽ ᱦᱟᱛᱟᱣ ᱟᱠᱟᱫ, ᱚᱱᱟ ᱨᱮᱭᱟᱜ ᱜᱮ ᱫᱚᱥᱟᱨ ᱰᱳᱡᱽ ᱦᱚᱸ ᱱᱮᱸᱰᱟᱣ ᱟᱠᱟᱫ ᱫᱤᱱ ᱨᱮ ᱦᱟᱛᱟᱣ ᱦᱩᱭᱩᱜᱼᱟ᱾ ᱫᱤᱥᱟᱹ ᱫᱚᱦᱚᱭ ᱯᱮ, ᱵᱟᱱᱟᱨ ᱠᱷᱩᱨᱟᱠ ᱦᱟᱛᱟᱣ ᱠᱟᱛᱮ ᱜᱮ ᱵᱟᱧᱪᱟᱣ ᱦᱩᱭ ᱫᱟᱲᱮᱭᱟᱜᱼᱟ᱾ ᱟᱪᱪᱷᱟ, ᱛᱚᱵᱮ ᱢᱟ ᱤᱧ ᱛᱮᱦᱮᱧ ᱜᱤᱧ ᱨᱮᱡᱤᱥᱴᱟᱨ ᱪᱩᱜᱼᱟ᱾ ᱟᱨ ᱩᱭᱦᱟᱹᱨ ᱛᱟᱦᱮᱱ ᱢᱟ, ᱴᱤᱠᱟ ᱞᱟᱜᱟᱣ ᱠᱟᱛᱮᱫ ᱦᱚᱸ ᱢᱟᱥᱠ ᱡᱟᱹᱨᱩᱲ ᱦᱚᱨᱚᱜ ᱯᱮ, ᱥᱟᱵᱚᱱ ᱛᱮ ᱛᱤ ᱟᱹᱨᱩᱵ ᱯᱮ ᱟᱨ ᱵᱟᱨ ᱢᱚᱠᱟ ᱥᱟᱺᱜᱤᱧ ᱨᱮ ᱛᱟᱦᱮᱱ ᱯᱮ᱾